ᱛᱮᱦᱮᱧᱟᱜ ᱡᱟᱦᱟᱸ ᱯᱚᱧᱪᱟᱭᱮᱛ ᱵᱟᱪᱷᱱᱟᱣ ᱠᱟᱹᱢᱤ ᱦᱚᱨᱟ ᱢᱮᱱᱟᱜ ᱟᱠᱟᱫᱟ, ᱟᱭᱢᱟ ᱴᱷᱟᱶ ᱨᱮᱜᱮ ᱱᱚᱣᱟ ᱠᱟᱹᱢᱤ ᱦᱚᱨᱟ ᱢᱩᱪᱟᱹᱫ ᱟᱠᱟᱱᱟ ᱟᱨ ᱟᱭᱢᱟ ᱵᱩᱛᱷ ᱨᱮᱜᱮ ᱱᱤᱛ ᱦᱚᱸ ᱪᱟᱞᱟᱜ ᱠᱟᱱ ᱜᱮᱭᱟ᱾ ᱱᱚᱣᱟ ᱡᱟᱦᱟᱸ ᱱᱤᱨᱵᱟᱪᱚᱱ ᱞᱟᱹᱜᱤᱫ ᱛᱮ, ᱢᱮᱱᱫᱚ ᱵᱷᱳᱴ ᱮᱢ ᱠᱟᱹᱢᱤ ᱦᱚᱨᱟ ᱱᱤᱛ ᱦᱚᱸ ᱪᱟᱞᱟᱜ ᱠᱟᱱ ᱜᱮᱭᱟ, ᱞᱮᱛᱟᱲ ᱢᱮᱱᱟᱜ ᱟᱠᱟᱫᱟ, ᱡᱟᱦᱟᱸ ᱠᱚᱨᱮ ᱦᱚᱲ ᱠᱚᱠᱚ ᱰᱷᱮᱨ ᱜᱮᱭᱟ, ᱵᱷᱳᱴᱟᱨ ᱠᱚ ᱰᱷᱮᱨ ᱜᱮᱭᱟ᱾ ᱴᱷᱤᱠ ᱱᱚᱝᱠᱟᱱᱟᱜ ᱜᱮ ᱟᱨᱦᱚᱸ ᱢᱤᱫᱴᱟᱝ ᱪᱤᱛᱟᱹᱨ ᱡᱟᱦᱟᱸ ᱫᱚ ᱨᱟᱠᱟᱵ ᱦᱮᱡ ᱟᱠᱟᱱᱟ ᱨᱟᱭᱜᱚᱸᱡᱽ ᱵᱤᱫᱷᱟᱱ ᱥᱚᱵᱷᱟ ᱨᱮᱱᱟᱜ ᱪᱚᱱᱰᱤᱛᱚᱞᱟ ᱵᱩᱛᱷ ᱠᱷᱚᱱ᱾ ᱚᱸᱰᱮ ᱟᱞᱮᱨᱮᱱ ᱨᱤᱯᱳᱨᱴᱟᱨ ᱢᱮᱱᱟᱭ ᱟᱠᱟᱫᱮᱭᱟ ᱥᱤᱢᱚᱱᱛᱚ᱾ ᱥᱤᱢᱚᱱᱛᱚ, ᱟᱢ ᱴᱷᱮᱱ ᱠᱷᱚᱱ ᱵᱟᱰᱟᱭ ᱥᱟᱱᱟᱧᱟ ᱡᱮ ᱱᱤᱛ ᱪᱚᱱᱰᱤᱛᱚᱞᱟ ᱵᱩᱛᱷ ᱨᱮᱱᱟᱜ ᱚᱠᱟ ᱞᱮᱠᱟ ᱦᱟᱞᱚᱛ ᱢᱮᱱᱟᱜ ᱟᱠᱟᱫᱟ, ᱛᱤᱱᱟᱹᱜ ᱜᱟᱱ ᱵᱷᱳᱴᱟᱨ ᱢᱮᱱᱟᱜ ᱟᱠᱟᱫ ᱠᱚᱣᱟ ᱥᱮ ᱚᱸᱰᱮ ᱦᱚᱸ ᱠᱚᱢᱯᱞᱤᱴ ᱮᱱᱟ ᱵᱷᱳᱴ ᱮᱢ ᱠᱟᱹᱢᱤ ᱦᱚᱨᱟ? ᱦᱮᱸ ᱞᱚᱫᱚᱢ, ᱟᱢ ᱡᱟᱦᱟᱸ ᱞᱮᱠᱟᱢ ᱞᱟᱹᱭ ᱠᱮᱫ, ᱛᱤᱦᱤᱧ ᱥᱮᱛᱟᱜ ᱠᱷᱚᱱ ᱜᱮ ᱵᱷᱳᱴ ᱠᱟᱹᱢᱤ ᱦᱚᱨᱟ ᱪᱟᱞᱟᱜ ᱠᱟᱱᱟ᱾ ᱟᱨ ᱡᱚᱛᱚ ᱦᱚᱲ ᱜᱮᱵᱚ ᱵᱟᱰᱟᱭᱟ ᱡᱮ ᱯᱚᱥᱪᱤᱢ ᱵᱟᱝᱞᱟ ᱨᱮ ᱡᱚᱛᱚ ᱴᱚᱴᱷᱟ ᱨᱮᱜᱮ ᱱᱟᱥᱮ ᱵᱟᱝ ᱱᱟᱥᱮ ᱚᱥᱟᱱᱛᱤ ᱞᱮᱠᱟᱱ ᱜᱷᱚᱴᱚᱱᱟ ᱨᱟᱠᱟᱵ ᱠᱟᱱᱟ, ᱢᱮᱱᱠᱷᱟᱱ ᱨᱟᱭᱜᱚᱸᱡᱽ ᱵᱤᱫᱷᱟᱱ ᱥᱚᱵᱷᱟ ᱨᱮᱫᱚ ᱱᱤᱛ ᱫᱷᱟᱹᱵᱤᱡ ᱛᱮᱦᱚᱸ ᱡᱟᱦᱟᱱᱟᱜ ᱚᱥᱟᱱᱛᱤ ᱞᱮᱠᱟ ᱜᱷᱚᱴᱚᱱᱟ ᱵᱟᱝ ᱜᱷᱚᱴᱟᱣ ᱠᱟᱱᱟ᱾ ᱚᱱᱠᱟ ᱜᱮ ᱱᱤᱛᱚᱜ ᱤᱧ ᱥᱮᱴᱮᱨ ᱟᱠᱟᱱᱟ ᱱᱚᱜᱼᱚᱭ ᱪᱚᱱᱰᱤᱛᱚᱞᱟ 185 ᱵᱩᱛᱷ ᱨᱮ᱾ ᱱᱚᱰᱮᱧ ᱧᱮᱞ ᱟᱠᱟᱫᱼᱟ ᱡᱮ ᱱᱤᱛ ᱫᱷᱟᱹᱵᱤᱡ ᱦᱚᱸ 850 ᱵᱷᱳᱴ ᱦᱟᱛᱟᱣ ᱦᱩᱭ ᱟᱠᱟᱱᱟ, ᱢᱮᱱᱠᱷᱟᱱ ᱱᱤᱛ ᱦᱚᱸ 450 ᱵᱷᱳᱴ ᱦᱟᱛᱟᱣ ᱵᱟᱝ ᱦᱩᱭ ᱟᱠᱟᱱᱟ᱾ ᱱᱚᱰᱮ ᱟᱹᱰᱤ ᱱᱟᱹᱭ ᱥᱮ ᱱᱟᱯᱟᱭ ᱛᱮᱜᱮ ᱵᱷᱳᱴ ᱦᱟᱛᱟᱣ ᱠᱟᱹᱢᱤ ᱦᱚᱨᱟ ᱪᱟᱞᱟᱜ ᱠᱟᱱᱟ᱾ ᱵᱷᱤᱛᱨᱤ ᱡᱟᱦᱟᱸᱧ ᱵᱚᱞᱚ ᱞᱮᱱᱟ, ᱩᱱᱠᱩ ᱠᱚ ᱞᱟᱹᱭ ᱟᱠᱟᱫᱼᱟ ᱡᱮ ᱯᱨᱤᱥᱟᱭᱰᱤᱝ ᱚᱯᱷᱤᱥᱟᱨ ᱠᱚ, ᱩᱱᱠᱩ ᱠᱚ ᱞᱟᱹᱭᱫᱟ ᱡᱮ ᱱᱚᱰᱮ ᱫᱚ ᱥᱮᱛᱟᱜ ᱠᱷᱚᱱ ᱪᱟᱞᱟᱜ ᱠᱟᱱᱟ, ᱢᱮᱱᱠᱷᱟᱱ ᱡᱟᱦᱟᱸ ᱞᱮᱠᱟᱱᱟᱜ ᱚᱥᱟᱱᱛᱤ ᱥᱮ ᱡᱟᱦᱟᱸ ᱚᱵᱷᱤᱡᱳᱜᱽ ᱚᱠᱚᱭ ᱥᱮᱫ ᱠᱷᱚᱱ ᱦᱚᱸ ᱵᱟᱝ ᱨᱟᱠᱟᱵ ᱟᱠᱟᱱᱟ, ᱱᱚᱝᱠᱟ ᱠᱚ ᱞᱟᱹᱭ ᱟᱠᱟᱫᱼᱟ᱾ ᱢᱮᱱᱠᱷᱟᱱ ᱱᱤᱭᱟᱹ ᱞᱟᱹᱭ ᱜᱟᱱᱚᱜᱼᱟ, ᱩᱱᱠᱩ ᱠᱚ ᱞᱟᱹᱭ ᱟᱠᱟᱫᱼᱟ ᱡᱮ ᱱᱤᱛ ᱛᱤᱱᱟᱹᱜ ᱫᱷᱟᱹᱵᱤᱡ ᱦᱚᱲ ᱞᱟᱭᱤᱱ ᱨᱮ ᱦᱮᱱᱟᱜ ᱠᱚ, ᱩᱱᱠᱩ ᱤᱱᱟᱹᱜ ᱫᱷᱟᱹᱵᱤᱡ ᱩᱱᱠᱩ ᱠᱚ ᱦᱟᱛᱟᱣᱟ᱾ ᱪᱮᱫᱟᱜ ᱥᱮ ᱱᱚᱰᱮ ᱡᱟᱦᱟᱸ ᱞᱮᱠᱟ ᱥᱮᱛᱟᱜ ᱠᱷᱚᱱ ᱵᱷᱳᱴ ᱠᱚ ᱦᱟᱛᱟᱣ ᱮᱫᱟ, ᱡᱟᱦᱟᱱᱟᱜ ᱚᱯᱨᱤᱛᱤᱠᱚᱨ ᱜᱷᱚᱴᱚᱱᱟ ᱵᱟᱝ ᱜᱷᱚᱴᱟᱣ ᱠᱟᱱᱟ᱾ ᱩᱱᱠᱩ ᱠᱚ ᱞᱟᱹᱭ ᱟᱠᱟᱫᱼᱟ ᱡᱮ ᱱᱚᱰᱮᱱ ᱠᱚ ᱦᱚᱲ ᱡᱮ ᱤᱱᱟᱹᱜ ᱱᱟᱹᱭ ᱥᱮ ᱱᱟᱯᱟᱭ ᱛᱮ ᱵᱷᱳᱴ ᱠᱚ ᱮᱢ ᱮᱫᱟ, ᱡᱟᱦᱟᱸ ᱟᱱᱟᱴ ᱥᱮ ᱮᱴᱠᱮᱴᱚᱬᱮ ᱵᱟᱝ ᱠᱚ ᱥᱤᱨᱡᱟᱹᱣ ᱦᱚᱪᱚ ᱟᱠᱟᱫᱼᱟ᱾ ᱟᱨ ᱱᱤᱛ ᱫᱷᱟᱹᱵᱤᱡ ᱦᱚᱸ ᱦᱚᱲ ᱧᱮᱞ ᱧᱟᱢᱮᱫ ᱠᱚᱜᱮᱭᱟ ᱡᱮ ᱞᱟᱭᱤᱱ ᱟᱠᱟᱱᱟ ᱠᱚ, ᱞᱟᱭᱤᱱ ᱨᱮ ᱱᱤᱛ ᱦᱚᱸ ᱟᱹᱰᱤ ᱱᱟᱹᱭ ᱛᱮ ᱱᱟᱯᱟᱭ ᱛᱮ ᱛᱤᱸᱜᱩ ᱨᱮᱜᱮ ᱦᱮᱱᱟᱜ ᱠᱚᱣᱟ᱾ ᱦᱚᱲ ᱦᱚᱸᱠᱚ ᱞᱟᱹᱭ ᱟᱠᱟᱫᱼᱟ ᱡᱮ ᱟᱞᱮ ᱱᱚᱰᱮ ᱵᱷᱳᱴ ᱮᱢ ᱞᱮ ᱦᱮᱡ ᱟᱠᱟᱱᱟ, ᱵᱷᱳᱴ ᱡᱮᱦᱮᱛᱩ ᱛᱨᱤᱥᱛᱚᱨ ᱵᱷᱳᱴ ᱠᱟᱱᱟ, ᱚᱱᱟ ᱤᱭᱟᱹᱛᱮ ᱮᱠᱫᱚᱢ ᱵᱷᱳᱴ ᱩᱥᱟᱹᱨᱟ ᱵᱟᱝ ᱦᱩᱭᱩᱜ ᱠᱟᱱ ᱨᱮᱦᱚᱸ ᱩᱱᱠᱩ ᱞᱟᱭᱤᱱ ᱨᱮ ᱦᱮᱱᱟᱜ ᱠᱚᱣᱟ᱾ ᱩᱱᱠᱩᱣᱟᱜ ᱞᱟᱹᱭ, ᱩᱱᱠᱩ ᱦᱚᱸ ᱞᱟᱭᱤᱱ ᱨᱮᱜᱮ ᱠᱚ ᱛᱟᱦᱮᱱᱟ ᱟᱨ ᱡᱟᱦᱟᱱᱟᱜ ᱚᱥᱩᱵᱤᱫᱷᱟ ᱵᱟᱝ ᱠᱚ ᱦᱩᱭ ᱦᱚᱪᱚᱣᱟᱜᱼᱟ᱾ ᱩᱱᱠᱩ ᱠᱚ ᱞᱟᱹᱭ ᱟᱠᱟᱫᱼᱟ ᱱᱤᱭᱟᱹ ᱦᱚᱸ ᱡᱮ ᱛᱤᱱᱟᱹᱜ ᱫᱷᱟᱹᱵᱤᱡ ᱵᱷᱳᱴ ᱦᱟᱛᱟᱣ ᱠᱟᱹᱢᱤ ᱦᱚᱨᱟ ᱦᱩᱭᱩᱜᱼᱟ, ᱛᱤᱱᱟᱹᱜ ᱫᱷᱟᱹᱵᱤᱡ ᱯᱨᱤᱥᱟᱭᱰᱤᱝ ᱚᱯᱷᱤᱥᱟᱨ ᱠᱚ ᱛᱟᱦᱮᱱᱟ, ᱟᱹᱣᱨᱤ ᱦᱟᱛᱟᱣ ᱫᱷᱟᱹᱵᱤᱡ ᱩᱱᱠᱩ ᱤᱱᱟᱹᱜ ᱫᱷᱟᱹᱵᱤᱡ ᱜᱮ ᱞᱟᱭᱤᱱ ᱨᱮᱠᱚ ᱛᱟᱦᱮᱱᱟ, ᱱᱤᱭᱟᱹ ᱠᱟᱛᱷᱟ ᱠᱚ ᱞᱟᱹᱭ ᱟᱠᱟᱫᱼᱟ᱾ ᱚᱯᱷᱤᱥᱟᱨ ᱵᱷᱤᱛᱨᱤ ᱡᱟᱦᱟᱸᱧ ᱵᱚᱞᱚ ᱞᱮᱱᱟ, ᱩᱱ ᱚᱠᱛᱚ ᱩᱱᱠᱩ ᱱᱤᱭᱟᱹ ᱠᱚ ᱞᱟᱹᱭ ᱟᱠᱟᱫᱼᱟ ᱡᱮ ᱵᱟᱝ, 850 ᱵᱷᱳᱴ ᱦᱟᱛᱟᱣ ᱦᱩᱭ ᱟᱠᱟᱱᱟ᱾ ᱛᱟᱦᱚᱞᱮ ᱱᱤᱛ ᱦᱚᱸ 1300 ᱵᱷᱤᱛᱨᱤ ᱨᱮ 450 ᱵᱷᱳᱴ ᱦᱟᱛᱟᱣ ᱫᱚ ᱵᱟᱹᱠᱤ ᱢᱮᱱᱟᱜ ᱜᱮᱭᱟ᱾ ᱟᱨ ᱡᱟᱦᱟᱸ ᱱᱩᱠᱩ ᱠᱚ ᱞᱟᱭᱤᱱ ᱟᱠᱟᱱ, ᱩᱱᱠᱩ ᱦᱚᱸ ᱫᱷᱳᱨᱡᱚ ᱥᱚᱦᱚᱠᱟᱨᱮ ᱜᱮ ᱢᱮᱱᱟᱜ ᱠᱚᱣᱟ᱾ ᱟᱨ ᱞᱟᱭᱤᱱ ᱨᱮ ᱡᱟᱦᱟᱸ ᱟᱹᱰᱤ ᱜᱟᱱ ᱴᱚᱴᱷᱟ ᱨᱮ ᱧᱮᱞᱚᱜᱚᱜᱼᱟ ᱡᱮ ᱞᱟᱭᱤᱱ ᱛᱤᱸᱜᱩ ᱱᱤᱭᱮᱛᱮ ᱦᱟᱲᱟᱢ ᱠᱚ ᱞᱟᱦᱟᱭᱮᱫ ᱠᱚᱣᱟ ᱥᱮ ᱵᱩᱰᱷᱤ ᱠᱚ ᱞᱟᱦᱟᱭᱮᱫ ᱠᱚᱣᱟ, ᱢᱮᱱᱠᱷᱟᱱ ᱱᱚᱰᱮ ᱫᱚ ᱚᱱᱠᱟ ᱫᱚ ᱵᱟᱝ ᱧᱮᱞ ᱟᱠᱟᱱᱟ᱾ ᱡᱚᱛᱚ ᱦᱚᱲ ᱟᱠᱚ ᱟᱹᱰᱤ ᱢᱚᱡᱽ ᱥᱮ ᱱᱟᱯᱟᱭ ᱛᱮ ᱛᱤᱸᱜᱩ ᱠᱟᱛᱮ ᱜᱮ ᱦᱮᱱᱟᱜ ᱠᱚᱣᱟ ᱟᱨ ᱱᱤᱛ ᱦᱚᱸ ᱟᱹᱰᱤ ᱢᱚᱡᱽ ᱛᱮ ᱵᱷᱳᱴ ᱦᱟᱛᱟᱣ ᱠᱟᱹᱢᱤ ᱦᱚᱨᱟ ᱪᱟᱞᱟᱜ ᱠᱟᱱᱟ᱾ ᱞᱚᱫᱚᱢ᱾ ᱮᱠᱟᱞ, ᱥᱤᱢᱚᱱᱛᱚ, ᱚᱱᱟ ᱥᱟᱶ ᱥᱟᱶᱛᱮ ᱟᱨ ᱢᱤᱫᱴᱟᱝ ᱠᱟᱛᱷᱟᱧ ᱠᱩᱞᱤ ᱢᱮᱭᱟ᱾ ᱛᱤᱦᱤᱧ ᱪᱟᱹᱲᱤᱭᱟᱹ ᱠᱳᱬ ᱨᱮ ᱜᱚᱴᱟ ᱳᱭᱮᱥᱴ ᱵᱮᱝᱜᱚᱞ ᱨᱮ ᱧᱮᱞ ᱧᱟᱢ ᱟᱠᱟᱱᱟ ᱡᱟᱦᱟᱸ ᱵᱩᱛᱷ ᱠᱚᱨᱮᱱᱟᱜ ᱦᱟᱞᱚᱛ, ᱚᱸᱰᱮ ᱥᱟᱥᱚᱠ ᱵᱤᱨᱳᱫᱷᱤᱭᱟᱜ ᱡᱟᱦᱟᱸ ᱞᱟᱹᱲᱦᱟᱹᱭ ᱨᱮᱱᱟᱜ ᱪᱤᱛᱟᱹᱨ ᱧᱮᱞ ᱧᱟᱢ ᱟᱠᱟᱱᱟ, ᱚᱠᱟ ᱠᱚᱨᱮ ᱧᱮᱞ ᱧᱟᱢ ᱟᱠᱟᱱᱟ ᱡᱮ ᱵᱟᱝᱢᱟ ᱡᱟᱦᱟᱸ ᱵᱮᱞᱚᱴ ᱵᱚᱠᱥ ᱢᱮᱱᱟᱜ ᱟᱠᱟᱫᱟ, ᱚᱱᱮ ᱚᱱᱟ ᱵᱟᱠᱥᱚ ᱠᱩᱨᱩ ᱠᱩᱨᱩ ᱛᱩᱞ ᱠᱟᱛᱮ ᱠᱚ ᱫᱟᱹᱲ ᱟᱠᱟᱫᱟ, ᱚᱠᱟ ᱠᱚᱨᱮ ᱫᱚ ᱜᱟᱰᱟ ᱨᱮ ᱥᱮ ᱜᱟᱹᱰᱭᱟᱹ ᱨᱮ ᱥᱮ ᱵᱟᱸᱫᱷ ᱨᱮ ᱠᱚ ᱪᱟᱯᱟᱫ ᱪᱟᱰᱚ ᱟᱠᱟᱫᱟ ᱱᱚᱣᱟ ᱵᱮᱞᱚᱴ ᱵᱟᱠᱥᱚ᱾ ᱴᱷᱤᱠ, ᱤᱧ ᱵᱟᱰᱟᱭ ᱥᱟᱱᱟᱧᱟ, ᱩᱛᱛᱚᱨ ᱫᱤᱱᱟᱡᱽᱯᱩᱨ ᱨᱟᱭᱜᱚᱸᱡᱽ ᱨᱮ ᱠᱤ ᱱᱚᱝᱠᱟᱱᱟᱜ ᱠᱤᱪᱷᱩ ᱜᱷᱚᱴᱚᱱ ᱜᱷᱚᱴᱟᱣ ᱟᱠᱟᱱᱟ? ᱟᱨ ᱵᱟᱝ ᱱᱚᱣᱟ ᱥᱟᱶ ᱥᱟᱶᱛᱮ ᱟᱨᱦᱚᱸ ᱢᱤᱫᱴᱟᱝ ᱠᱩᱠᱞᱤ, ᱡᱮ ᱟᱭᱢᱟ ᱵᱩᱛᱷ ᱨᱮᱜᱮ ᱵᱩᱛᱷ ᱠᱚᱨᱢᱤ ᱠᱚ ᱡᱟᱦᱟᱸᱭ ᱠᱚ ᱠᱟᱱᱟ ᱠᱚ, ᱠᱟᱹᱢᱤᱭᱟᱹ ᱠᱚ ᱡᱟᱦᱟᱸᱭ ᱠᱚ ᱠᱟᱱᱟ ᱠᱚ, ᱩᱱᱠᱩ ᱠᱚᱣᱟᱜ ᱢᱮᱱ ᱛᱟᱦᱮᱸ ᱠᱟᱱ ᱛᱟᱠᱚᱣᱟ ᱥᱮ ᱠᱚ ᱞᱟᱹᱭᱮᱫ ᱛᱟᱦᱮᱸᱫ ᱡᱮ ᱥᱮᱱᱴᱨᱟᱞ ᱯᱷᱳᱨᱥ ᱵᱟᱹᱱᱩᱜ ᱠᱚᱣᱟ, ᱴᱷᱤᱠ ᱴᱷᱟᱠ ᱯᱩᱞᱤᱥ ᱵᱟᱹᱱᱩᱜ ᱟᱠᱟᱫ ᱠᱚᱣᱟ, ᱡᱟᱦᱟᱸ ᱠᱷᱟᱹᱛᱤᱨ ᱩᱱᱠᱩ ᱵᱚᱛᱚᱨ ᱠᱚ ᱟᱹᱭᱠᱟᱹᱣᱮᱫ ᱛᱟᱦᱮᱸᱫ᱾ ᱚᱱᱮ ᱚᱱᱟ ᱵᱚᱛᱚᱨ ᱠᱚ ᱱᱚᱰᱮ ᱢᱮᱱᱟᱜ ᱟᱠᱟᱫᱟ ᱥᱮ ᱵᱟᱝ, ᱵᱟᱰᱟᱭ ᱥᱟᱱᱟᱧᱟ, ᱥᱤᱢᱚᱱᱛᱚ᱾ ᱦᱮᱸ ᱞᱚᱫᱚᱢ, ᱮᱠᱫᱚᱢ ᱡᱟᱦᱟᱸ ᱟᱢ ᱟᱹᱰᱤ ᱥᱟᱹᱨᱤ ᱠᱟᱛᱷᱟ ᱜᱮᱢ ᱞᱟᱹᱭ ᱟᱠᱟᱫᱼᱟ᱾ ᱪᱮᱫᱟᱜ ᱥᱮ ᱡᱚᱛᱚ ᱵᱤᱨᱳᱫᱷᱤ ᱯᱟᱨᱴᱤ, ᱥᱟᱥᱚᱠ ᱫᱚᱞ ᱵᱤᱨᱳᱫᱷᱤ ᱡᱟᱦᱟᱸ ᱯᱟᱨᱴᱤ ᱦᱮᱱᱟᱜ ᱠᱚ, ᱩᱱᱠᱩ ᱡᱚᱛᱚ ᱦᱚᱲ ᱠᱚ ᱞᱟᱹᱭ ᱟᱠᱟᱫᱼᱟ ᱡᱮ ᱠᱮᱱᱫᱨᱚ ᱵᱟᱦᱤᱱᱤ ᱵᱟᱝ ᱛᱟᱦᱮᱸ ᱞᱮᱱ ᱠᱷᱟᱡ ᱵᱷᱳᱴ ᱦᱟᱛᱟᱣ ᱫᱚ ᱮᱠᱟᱞ ᱵᱟᱝ ᱜᱟᱱᱚᱜᱼᱟ, ᱢᱮᱱᱫᱚ ᱟᱹᱰᱤ ᱟᱱᱟᱴ ᱥᱮ ᱮᱴᱠᱮᱴᱚᱬᱮ ᱥᱤᱨᱡᱟᱹᱜᱼᱟ᱾ ᱢᱮᱱᱠᱷᱟᱱ ᱨᱟᱭᱜᱚᱸᱡᱽ ᱵᱤᱫᱷᱟᱱᱥᱚᱵᱷᱟ ᱵᱷᱤᱛᱨᱤ ᱨᱮ ᱱᱤᱛ ᱫᱷᱟᱹᱵᱤᱡ ᱦᱚᱸ ᱚᱱᱠᱟᱱ ᱡᱟᱦᱟᱱ ᱚᱯᱨᱤᱛᱚᱠᱚᱨ ᱜᱷᱚᱴᱚᱱᱟ ᱵᱟᱝ ᱜᱷᱚᱴᱟᱣ ᱠᱟᱱᱟ᱾ ᱱᱚᱜᱼᱚᱭ ᱱᱚᱰᱮ ᱠᱮᱱᱫᱨᱚ ᱵᱟᱦᱤᱱᱤ ᱵᱟᱹᱱᱩᱜ ᱠᱚᱣᱟ, ᱮᱱᱛᱮ ᱨᱮᱦᱚᱸ ᱱᱚᱰᱮ ᱤᱱᱟᱹᱜ ᱱᱟᱹᱭᱛᱮ ᱥᱮ ᱱᱟᱯᱟᱭ ᱛᱮ ᱵᱷᱳᱴ ᱠᱟᱹᱢᱤ ᱦᱚᱨᱟ ᱦᱩᱭᱩᱜ ᱠᱟᱱᱟ, ᱡᱟᱦᱟᱸ ᱱᱟᱥᱮᱭᱟᱜ ᱦᱚᱸ ᱟᱱᱟᱴ ᱥᱮ ᱮᱴᱠᱮᱴᱚᱬᱮ᱾ ᱡᱟᱦᱟᱸ ᱚᱯᱷᱤᱥᱟᱨ, ᱯᱨᱤᱥᱟᱭᱰᱤᱝ ᱚᱯᱷᱤᱥᱟᱨ ᱤᱧ ᱠᱩᱞᱤ ᱞᱮᱫᱮᱭᱟ, ᱩᱱᱤ ᱞᱟᱹᱭ ᱟᱠᱟᱫᱼᱟ ᱡᱮ ᱵᱟᱝ, ᱱᱚᱰᱮ ᱮᱛᱚ ᱠᱚ ᱱᱟᱯᱟᱭᱟ, ᱟᱠᱚ ᱠᱮᱱᱫᱨᱚ ᱵᱟᱦᱤᱱᱤ ᱨᱮᱱᱟᱜ ᱠᱟᱛᱷᱟ ᱢᱤᱫ ᱫᱚᱢ ᱦᱚᱸ ᱵᱟᱝ ᱠᱚ ᱨᱚᱲ ᱛᱤᱭᱟᱹᱜ ᱟᱠᱟᱫᱼᱟ᱾ ᱩᱱᱠᱩ ᱠᱚ ᱞᱟᱹᱭ ᱟᱠᱟᱫᱼᱟ ᱡᱮ ᱱᱚᱰᱮ ᱛᱤᱱᱟᱹᱜ ᱜᱟᱱ ᱦᱚᱲ ᱦᱮᱱᱟᱜ ᱠᱚᱣᱟ, ᱱᱩᱠᱩ ᱦᱚᱲ ᱮᱛᱚ ᱠᱚ ᱜᱚᱲᱚ ᱠᱟᱜ ᱠᱚᱣᱟ, ᱵᱷᱳᱴ ᱩᱥᱟᱹᱨᱟ ᱵᱟᱝ ᱦᱩᱭᱩᱜ ᱠᱟᱱ ᱨᱮᱦᱚᱸ, ᱮᱱᱛᱮ ᱨᱮᱦᱚᱸ ᱩᱱᱠᱩᱣᱟᱜ ᱡᱟᱦᱟᱱ ᱟᱱᱟᱴ ᱥᱮ ᱮᱴᱠᱮᱴᱚᱬᱮ ᱵᱟᱹᱱᱩᱜᱼᱟ ᱢᱮᱱᱛᱮ ᱠᱚ ᱞᱟᱹᱭ ᱟᱠᱟᱫᱼᱟ᱾ ᱢᱮᱱᱠᱷᱟᱱ ᱞᱚᱫᱚᱢ, ᱟᱢ ᱱᱚᱰᱮ ᱱᱤᱭᱟᱹ ᱥᱟᱶᱛᱮᱧ ᱞᱟᱹᱭ ᱢᱟ, ᱱᱚᱰᱮ ᱡᱟᱦᱟᱸ ᱦᱚᱲ ᱠᱚ ᱛᱤᱸᱜᱩ ᱟᱠᱟᱱ, ᱩᱱᱠᱩ ᱦᱚᱲ ᱥᱟᱛᱮ ᱤᱧ ᱜᱟᱞᱢᱟᱨᱟᱜᱼᱟ ᱟᱨ ᱩᱱᱠᱩ ᱦᱚᱲ ᱜᱮ ᱥᱚᱨᱟᱥᱚᱨᱤᱧ ᱠᱩᱞᱤ ᱠᱚᱣᱟ ᱡᱮ ᱩᱱᱠᱩ ᱱᱤᱛ ᱫᱷᱟᱹᱵᱤᱡ ᱦᱚᱸ ᱞᱟᱭᱤᱱ ᱨᱮᱠᱚ ᱛᱤᱸᱜᱩ ᱟᱠᱟᱱᱟ, ᱛᱤᱱᱟᱹᱜ ᱟᱱᱟᱴ ᱥᱮ ᱮᱴᱠᱮᱴᱚᱬᱮ ᱨᱮ ᱟᱠᱚ ᱢᱮᱱᱟᱜ ᱠᱚᱣᱟ᱾ ᱠᱟᱠᱩ, ᱱᱟᱢ ᱯᱚᱨᱤᱪᱚᱭ ᱛᱟᱵᱚᱱ᱾ অসীম কুমার দত্ত। এই যে এতক্ষণ ধরে, রাত 9টা পেরিয়ে গেছে, এখনো লাইনে আছে, কি বলবেন? কি আর বলবো, এই প্রিসাইডিং অফিসার 5টার সময় ভোট স্লিপ ইস্যুই করলো না। হ্যাঁ, চলছি আমরা এইভাবে। কতক্ষণ ধরে লাইনে আছে? আর 5টা থেকে আছি। 5টা থেকে আছে। আমরা তো প্রতি বুথে দেখেছি যে পশ্চিমবাংলার বিভিন্ন জায়গায় কেন্দ্র বাহিনী নিয়ে একটা ডিমান্ড করছিল, কিংবা এখানে দেখলাম যে খুব শান্ত সুষ্ঠুভাবে এখনো ভোট গ্রহণ প্রক্রিয়া চলছে। এখানে কি সকাল থেকে কোনো অপ্রীতিকর ঘটনা না, কিচ্ছু হয়নি, কিচ্ছু হয়নি। শান্ত সুষ্ঠু শান্ত ভাবে? সুষ্ঠু, খুব ভালো। ᱦᱮᱸ ᱞᱚᱫᱚᱢ, ᱱᱚᱜᱼᱚᱭ ᱡᱟᱦᱟᱸ ᱞᱮᱠᱟ ᱱᱩᱭᱮ ᱞᱟᱹᱭ ᱠᱮᱫ ᱡᱮ ᱟᱹᱰᱤ ᱱᱟᱹᱭ ᱥᱮ ᱱᱟᱯᱟᱭ ᱛᱮᱜᱮ ᱦᱩᱭᱩᱜ ᱠᱟᱱᱟ ᱵᱷᱳᱴ ᱦᱟᱛᱟᱣ ᱠᱟᱹᱢᱤ ᱦᱚᱨᱟ, ᱡᱮ ᱱᱩᱭ 5 ᱴᱟᱲᱟᱝ ᱨᱮ ᱞᱟᱭᱤᱱ ᱨᱮ ᱛᱤᱸᱜᱩ ᱟᱠᱟᱱᱟ, ᱱᱤᱛ ᱦᱚᱸ ᱵᱷᱳᱴ ᱮ ᱮᱢᱟ ᱢᱮᱱᱛᱮ ᱩᱱᱤ ᱛᱤᱸᱜᱩ ᱟᱠᱟᱱᱟ ᱟᱨ ᱮᱢᱟᱭ, ᱡᱮ ᱱᱚᱰᱮ ᱡᱟᱦᱟᱱᱟᱜ ᱚᱥᱩᱵᱤᱫᱷᱟ ᱵᱟᱹᱱᱩᱜᱼᱟ, ᱱᱩᱭᱮ ᱞᱟᱹᱭ ᱠᱮᱫᱟ᱾ ᱱᱚᱝᱠᱟ ᱜᱮ ᱞᱚᱫᱚᱢ ᱟᱨᱦᱚᱸ ᱢᱤᱫ ᱟᱹᱲᱤ ᱨᱮ ᱱᱚᱜᱼᱚᱭ ᱡᱟᱦᱟᱸ ᱜᱚᱜᱚ ᱡᱚᱱᱟ ᱠᱚ ᱛᱤᱸᱜᱩ ᱟᱠᱟᱱᱟ, ᱩᱱᱠᱩ ᱦᱚᱸᱵᱚ ᱠᱩᱞᱤ ᱠᱚᱣᱟ ᱡᱮ ᱱᱚᱰᱮ ᱛᱤᱱ ᱠᱷᱚᱡ ᱠᱚ ᱛᱤᱸᱜᱩ ᱟᱠᱟᱱᱟ ᱟᱨ ᱛᱤᱱᱟᱹᱜ ᱜᱷᱟᱹᱲᱤᱡ ᱠᱚ ᱛᱤᱸᱜᱩᱜᱼᱟ ᱟᱨ ᱩᱱᱠᱩ ᱛᱤᱱᱟᱹᱜ ᱜᱟᱱ ᱵᱟᱹᱠᱤ ᱦᱮᱱᱟᱜ ᱠᱚᱣᱟ, ᱚᱱᱟ ᱦᱚᱸᱵᱚ ᱠᱩᱞᱤ ᱠᱚᱣᱟ᱾ দিদি, এই যে লাইনে কতক্ষণ ধরে লাইনে আছেন? আমি এসছি সকালবেলা, অনেকবার এসে ঘুরে গেছি, অনেকবার করে এসে ঘুরে গেছি। তারপরে এসে দেখলাম এখন একটু ফাঁকা আছে, এখন এসে দাঁড়ালাম। কতক্ষণ ধরে লাইনে আছেন? তাও তো দু তিনবার এসে বললাম যে ঘুরে গেছি। এখন এই মিনিট 15 হলো এসে দাঁড়িয়েছি আর কি। এখানে সকাল থেকে কোনো অসুবিধা হয়নি? না, না, কোনো অসুবিধা হয়নি, খুব ভালোভাবেই ভোট হচ্ছে। হ্যাঁ। ᱱᱚᱜᱼᱚᱭ ᱞᱚᱫᱚᱢ ᱟᱵᱚ ᱵᱚ ᱟᱸᱡᱚᱢ ᱠᱮᱫᱟ ᱡᱮ ᱩᱱᱤ ᱥᱮᱛᱟᱜ ᱨᱮᱦᱚᱸᱭ ᱦᱮᱡ ᱟᱠᱟᱱᱟ, ᱟᱹᱰᱤ ᱵᱷᱤᱲ ᱧᱮᱞ ᱠᱟᱛᱮ ᱩᱱᱤ ᱠᱤᱱᱛᱩ ᱢᱤᱫ ᱫᱚᱢ ᱫᱚ ᱵᱟᱝ, ᱛᱤᱠᱤᱱ ᱦᱮᱡᱼᱟ, ᱛᱤᱠᱤᱱ ᱯᱚᱨᱮ 4 ᱵᱟᱡᱮ ᱦᱚᱸᱭ ᱦᱮᱡᱼᱟ, ᱢᱮᱱᱠᱷᱟᱱ ᱡᱮ ᱵᱟᱭ ᱮᱢ ᱫᱟᱲᱮ ᱠᱟᱣᱫᱟ, ᱪᱮᱫᱟᱜ ᱥᱮ ᱱᱚᱰᱮ 1300 ᱵᱷᱳᱴᱟᱨ ᱢᱮᱱᱟᱜ ᱠᱚᱣᱟ᱾ 1300 ᱵᱷᱳᱴᱟᱨ ᱢᱟᱱᱮ ᱩᱥᱟᱹᱨᱟ ᱵᱟᱝ ᱦᱩᱭᱩᱜ ᱠᱟᱱᱟ᱾ ᱚᱱᱮ ᱡᱮ ᱢᱤᱫ ᱦᱚᱲ ᱡᱟᱦᱟᱸᱭ ᱞᱟᱹᱭ ᱠᱮᱫ ᱡᱮ ᱱᱚᱰᱮ ᱵᱷᱳᱴ ᱦᱟᱛᱟᱣ ᱨᱮᱱᱟᱜ ᱯᱨᱚᱠᱨᱤᱭᱟ ᱢᱮᱱᱫᱚ ᱟᱹᱰᱤ ᱩᱥᱟᱹᱨᱟ ᱵᱟᱝ ᱦᱩᱭᱩᱜ ᱠᱟᱱᱟ, ᱚᱱᱟ ᱛᱮᱜᱮ ᱫᱮᱨᱤᱜ ᱠᱟᱱᱟ᱾ ᱢᱮᱱᱠᱷᱟᱱ ᱱᱩᱠᱩᱣᱟᱜ ᱞᱟᱹᱭ ᱡᱮ ᱱᱚᱰᱮ ᱫᱚ ᱟᱹᱰᱤ ᱱᱟᱹᱭ ᱥᱮ ᱱᱟᱯᱟᱭ ᱛᱮᱜᱮ ᱵᱷᱳᱴ ᱠᱚ ᱦᱟᱛᱟᱣ ᱟᱠᱟᱫᱟ ᱟᱨ ᱱᱚᱰᱮᱱ ᱠᱚ ᱦᱚᱲ ᱦᱚᱸ ᱡᱟᱦᱟᱱᱟᱜ ᱚᱥᱩᱵᱤᱫᱷᱟ ᱥᱮ ᱚᱥᱟᱱᱛᱤ ᱵᱟᱝ ᱦᱩᱭ ᱟᱠᱟᱱᱟ᱾ ᱠᱮᱱᱫᱨᱚ ᱵᱟᱦᱤᱱᱤ ᱵᱟᱹᱱᱩᱜ ᱠᱚᱣᱟ, ᱮᱱᱛᱮ ᱨᱮᱦᱚᱸ ᱱᱚᱰᱮ ᱫᱚ ᱟᱹᱰᱤ ᱢᱚᱡᱽ ᱜᱮ ᱦᱩᱭ ᱠᱟᱱᱟ᱾ ᱡᱚᱛᱚ ᱦᱚᱲ ᱠᱚ ᱞᱟᱹᱭᱮᱫ ᱠᱟᱱᱟ ᱡᱮ ᱠᱮᱱᱫᱨᱚ ᱵᱟᱦᱤᱱᱤ ᱵᱟᱝ ᱛᱟᱦᱮᱸ ᱠᱷᱟᱹᱛᱤᱨ ᱛᱮ ᱠᱤᱱᱛᱩ ᱚᱥᱩᱵᱤᱫᱷᱟ ᱥᱮ ᱚᱥᱟᱱᱛᱤ ᱦᱩᱭ ᱟᱠᱟᱱᱟ᱾ ᱢᱮᱱᱠᱷᱟᱱ ᱱᱤᱛᱚᱜ ᱱᱚᱰᱮ ᱧᱮᱞ ᱟᱠᱟᱱᱟ, ᱱᱤᱛ ᱫᱷᱟᱹᱵᱤᱡ ᱛᱮᱦᱚᱸ ᱡᱟᱦᱟᱱᱟᱜ ᱚᱥᱩᱵᱤᱫᱷᱟ ᱥᱮ ᱚᱥᱟᱱᱛᱤ ᱨᱮᱱᱟᱜ ᱜᱷᱚᱴᱚᱱᱟ ᱥᱮ ᱥᱚᱫᱚᱨ ᱵᱟᱝ ᱥᱟᱢᱟᱝ ᱠᱟᱱᱟ᱾ ᱱᱩᱠᱩ ᱱᱤᱭᱟᱹ ᱦᱚᱸᱠᱚ ᱞᱟᱹᱭ ᱟᱠᱟᱫᱼᱟ ᱡᱮ ᱵᱟᱝ, ᱟᱞᱮ ᱱᱚᱰᱮ ᱡᱮᱴᱩᱠᱩ ᱯᱩᱞᱤᱥ ᱯᱷᱳᱨᱥ ᱢᱮᱱᱟᱜ ᱠᱚᱣᱟ, ᱩᱱᱠᱩ ᱛᱮᱜᱮ ᱢᱚᱡᱽ ᱛᱮ ᱦᱩᱭᱩᱜᱚᱜᱼᱟ᱾ ᱟᱨ ᱱᱤᱭᱟᱹ ᱦᱚᱸᱠᱚ ᱞᱟᱹᱭ ᱛᱚᱨᱟ ᱟᱠᱟᱫᱼᱟ ᱡᱮ ᱛᱤᱱᱟᱹᱜ ᱜᱷᱟᱹᱲᱤᱡ ᱟᱠᱚ ᱵᱷᱳᱴ ᱦᱟᱛᱟᱣ ᱦᱚᱲ ᱦᱮᱱᱟᱜ ᱠᱚᱣᱟ, ᱞᱟᱭᱤᱱ ᱨᱮ ᱦᱮᱱᱟᱜ ᱠᱚ, ᱩᱱᱠᱩ ᱱᱤᱛ ᱦᱚᱸ ᱵᱟᱝ ᱠᱚ ᱟᱥᱠᱮᱛᱚᱜ ᱠᱟᱱᱟ, ᱟᱹᱰᱤ ᱨᱟᱹᱥᱠᱟᱹ ᱥᱟᱞᱟᱜ ᱜᱮ ᱵᱷᱳᱴ ᱠᱚ ᱮᱢ ᱮᱫᱟ᱾ ᱞᱚᱫᱚᱢ᱾ ᱮᱠᱟᱞ, ᱥᱤᱢᱚᱱᱛᱚ, ᱮᱠᱟᱞ ᱟᱹᱰᱤ ᱱᱟᱯᱟᱭ ᱠᱟᱛᱷᱟ᱾ ᱢᱮᱱᱠᱷᱟᱱ ᱱᱚᱰᱮ ᱟᱨᱦᱚᱸ ᱢᱤᱫᱴᱟᱝ ᱠᱩᱠᱞᱤ ᱟᱢ ᱴᱷᱮᱱ ᱫᱚᱦᱚ ᱨᱮᱱᱟᱜ ᱢᱮᱱᱟᱜ ᱟᱠᱟᱫᱟ, ᱪᱮᱫᱟᱜ ᱥᱮ ᱳᱭᱮᱥᱴ ᱵᱮᱝᱜᱚᱞ ᱨᱮᱱᱟᱜ ᱪᱟᱹᱲᱤᱭᱟᱹ ᱠᱳᱱ ᱛᱤᱦᱤᱧ ᱡᱩᱫᱤ ᱧᱮᱞᱚᱜᱚᱜᱼᱟ, ᱥᱟᱱᱟᱢ ᱡᱟᱦᱟᱸ ᱛᱤᱱᱟᱹᱜ ᱡᱮᱞᱟ ᱢᱮᱱᱟᱜ ᱟᱠᱟᱫᱟ, ᱥᱟᱱᱟᱢ ᱡᱮᱞᱟ ᱠᱷᱚᱱᱟᱜ ᱜᱮ ᱢᱤᱫᱴᱟᱝ ᱢᱤᱫᱴᱟᱝ ᱠᱷᱚᱵᱚᱨ ᱱᱚᱝᱠᱟ ᱥᱟᱢᱟᱝ ᱨᱮ ᱦᱮᱡ ᱟᱠᱟᱱᱟ ᱡᱮ ᱫᱟᱞ, ᱛᱟᱯᱟᱢ, ᱠᱷᱟᱹᱯᱟᱹᱨᱤ, ᱜᱚᱡ, ᱜᱚᱯᱚᱡ, ᱱᱚᱣᱟ ᱦᱟᱹᱵᱤᱡ ᱠᱷᱚᱵᱚᱨ ᱦᱮᱡ ᱟᱠᱟᱱᱟ᱾ ᱢᱮᱱᱠᱷᱟᱱ ᱩᱛᱛᱚᱨ ᱫᱤᱱᱟᱡᱽᱯᱩᱨ, ᱨᱟᱭᱜᱚᱸᱡᱽ ᱨᱮ ᱱᱤᱛ ᱦᱟᱹᱵᱤᱡ ᱱᱚᱝᱠᱟᱱᱟᱜ ᱡᱟᱦᱟᱱ ᱜᱷᱚᱴᱚᱱ ᱵᱟᱝ ᱜᱷᱚᱴᱟᱣ ᱟᱠᱟᱱᱟ᱾ ᱮᱱᱛᱮ ᱠᱷᱟᱱ ᱠᱤ ᱞᱟᱹᱭ ᱜᱟᱱᱚᱜᱼᱟ ᱡᱮ ᱳᱭᱮᱥᱴ ᱵᱮᱝᱜᱚᱞ ᱨᱮᱱᱟᱜ ᱨᱟᱡᱽᱟᱹᱨᱤ ᱨᱮ ᱥᱮ ᱱᱚᱣᱟ ᱯᱚᱧᱪᱟᱭᱮᱛ ᱤᱞᱮᱠᱥᱚᱱ ᱨᱮ ᱢᱤᱫᱴᱟᱝ ᱫᱟᱹᱭᱠᱟᱹ ᱞᱮᱠᱟᱛᱮ ᱧᱮᱞᱚᱜᱚᱜᱼᱟ ᱩᱛᱛᱚᱨ ᱫᱤᱱᱟᱡᱽᱯᱩᱨ ᱡᱮᱞᱟ? ᱪᱮᱫ ᱮᱢ ᱢᱮᱱᱟ? ᱦᱮᱸ ᱞᱚᱫᱚᱢ, ᱱᱤᱭᱟᱹ ᱫᱚ ᱮᱠᱫᱚᱢ ᱮᱠᱟᱞ ᱥᱟᱹᱨᱤ ᱠᱟᱛᱷᱟ ᱜᱮᱢ ᱞᱟᱹᱭ ᱟᱠᱟᱫᱼᱟ᱾ ᱪᱮᱫᱟᱜ ᱥᱮ ᱯᱚᱥᱪᱤᱢ ᱵᱟᱝᱞᱟ ᱨᱮᱱᱟᱜ ᱡᱚᱛᱚ ᱡᱮᱞᱟ ᱨᱮᱜᱮᱢ ᱞᱟᱹᱭᱟ ᱡᱮ ᱱᱟᱥᱮᱭᱟᱜ ᱵᱟᱝ ᱱᱟᱥᱮᱭᱟᱜ ᱚᱥᱩᱵᱤᱫᱷᱟ ᱥᱮ ᱚᱥᱟᱱᱛᱤ ᱜᱷᱚᱴᱚᱱ ᱜᱷᱚᱴᱟᱣ ᱟᱠᱟᱱᱟ᱾ ᱞᱟᱹᱭ ᱜᱟᱱᱚᱜᱼᱟ, ᱫᱚᱠᱠᱷᱤᱱ ᱫᱤᱱᱟᱡᱽᱯᱩᱨ ᱡᱮᱞᱟ ᱨᱮ ᱵᱮᱞᱚᱴ ᱵᱟᱠᱥᱚ ᱠᱚ ᱪᱟᱯᱟᱫ ᱜᱤᱰᱤ ᱟᱠᱟᱫᱼᱟ᱾ ᱚᱱᱠᱟ ᱜᱮ ᱱᱚᱱᱫᱤᱜᱨᱟᱢ ᱨᱮ ᱡᱩᱫᱤᱢ ᱞᱟᱹᱭᱟ, ᱚᱸᱰᱮ ᱦᱚᱸ ᱱᱟᱥᱮᱭᱟᱜ ᱚᱥᱟᱱᱛᱤ ᱦᱩᱭ ᱟᱠᱟᱱᱟ᱾ ᱢᱮᱱᱠᱷᱟᱱ ᱡᱚᱛᱚ ᱡᱮᱞᱟ ᱠᱷᱚᱱ ᱥᱚᱨᱮᱥ ᱥᱮ ᱱᱟᱹᱭ ᱥᱮ ᱱᱟᱯᱟᱭ ᱛᱮ ᱡᱩᱫᱤ ᱵᱷᱳᱴ ᱦᱟᱛᱟᱣ ᱠᱟᱹᱢᱤ ᱦᱚᱨᱟ ᱦᱩᱭᱩᱜ ᱠᱟᱱᱟ, ᱛᱟᱦᱚᱞᱮ ᱫᱚ ᱨᱟᱭᱜᱚᱸᱡᱽ ᱵᱤᱫᱷᱟᱱ ᱥᱚᱵᱷᱟ ᱵᱷᱤᱛᱨᱤ ᱨᱮᱜᱮ ᱦᱩᱭᱩᱜ ᱠᱟᱱᱟ᱾ ᱪᱮᱫᱟᱜ ᱥᱮ ᱱᱚᱰᱮ ᱥᱮᱛᱟᱜ ᱨᱮᱦᱚᱸ ᱟᱹᱰᱤ ᱜᱟᱱ ᱴᱚᱴᱷᱟ ᱫᱟᱬᱟ ᱦᱩᱭ ᱠᱟᱱᱟ, ᱚᱸᱰᱮ ᱧᱮᱞ ᱟᱠᱟᱱᱟ᱾ ᱮᱠᱟᱞ ᱟᱭᱢᱟ ᱥᱟᱨᱦᱟᱣ ᱥᱤᱢᱚᱱᱛᱚ, ᱟᱢ ᱴᱷᱮᱱ ᱛᱟᱭᱚᱢ ᱫᱟᱨᱟᱢ ᱟᱨᱦᱚᱸ ᱦᱤᱡᱩᱜ ᱦᱩᱭᱩᱜᱼᱟ, ᱥᱟᱶᱨᱮ ᱛᱟᱦᱮᱱ ᱢᱮ᱾ ᱱᱤᱭᱟᱹ ᱵᱮᱲᱟ ᱞᱮᱠᱟ ᱫᱚ ᱟᱭᱢᱟ ᱥᱟᱨᱦᱟᱣ ᱜᱮ᱾ ᱮᱱᱛᱮ ᱠᱷᱟᱱ ᱟᱵᱚ ᱵᱚᱱ ᱧᱮᱞ ᱧᱟᱢ ᱮᱫᱟ ᱡᱮ ᱳᱭᱮᱥᱴ ᱵᱮᱝᱜᱚᱞ ᱯᱚᱱᱚᱛ ᱨᱮᱱᱟᱜ ᱪᱟᱹᱲᱤᱭᱟᱹ ᱠᱳᱱ ᱥᱟᱱᱟᱢ ᱡᱮᱞᱟ ᱠᱚᱨᱮ, ᱡᱟᱦᱟᱸ ᱛᱤᱱᱟᱹᱜ ᱜᱮ ᱡᱮᱞᱟ ᱢᱮᱱᱟᱜ ᱟᱠᱟᱫᱟ, ᱡᱚᱛᱚ ᱡᱮᱞᱟ ᱠᱷᱚᱱᱟᱜ ᱜᱮ ᱠᱷᱟᱹᱯᱟᱹᱨᱤ ᱛᱟᱯᱟᱢ ᱨᱮᱱᱟᱜ ᱪᱤᱛᱟᱹᱨ ᱵᱟᱹᱭ ᱵᱟᱹᱭ ᱛᱮ ᱥᱟᱢᱟᱝ ᱦᱮᱡ ᱟᱠᱟᱱᱟ᱾ ᱢᱮᱱᱫᱚ ᱟᱭᱢᱟ ᱜᱚᱴᱟᱝ ᱪᱤᱛᱟᱹᱨ ᱱᱚᱝᱠᱟ ᱦᱮᱡ ᱟᱠᱟᱱᱟ, ᱚᱠᱟ ᱠᱚᱨᱮ ᱫᱚ ᱵᱮᱞᱚᱴ ᱵᱚᱠᱥ ᱠᱚ ᱜᱤᱰᱤ ᱩᱛᱟᱹᱨ ᱟᱠᱟᱫᱟ, ᱚᱠᱟ ᱠᱚᱨᱮ ᱫᱚ ᱵᱮᱞᱚᱴ ᱵᱚᱠᱥ ᱨᱮᱱᱟᱜ ᱠᱟᱜᱚᱡᱽ ᱥᱟᱠᱟᱢ ᱡᱟᱦᱟᱸ ᱛᱤᱱᱟᱹᱜ ᱜᱮ ᱛᱟᱦᱮᱸ ᱠᱟᱱᱟ, ᱚᱱᱟ ᱠᱟᱜᱚᱡᱽ ᱥᱟᱠᱟᱢ ᱠᱚ ᱨᱟᱯᱟᱜ ᱨᱚᱸᱜᱚ ᱟᱠᱟᱫᱟ᱾ ᱚᱠᱟ ᱠᱚᱨᱮ ᱫᱚ ᱵᱮᱞᱚᱴ ᱵᱚᱠᱥ ᱛᱩᱞ ᱠᱟᱛᱮ ᱠᱩᱨᱩ ᱠᱩᱨᱩ ᱠᱚ ᱫᱟᱹᱲ ᱟᱠᱟᱫᱟ᱾ ᱱᱚᱝᱠᱟᱱᱟᱜ ᱪᱤᱛᱟᱹᱨ ᱦᱚᱸ ᱧᱮᱞ ᱧᱟᱢ ᱟᱠᱟᱱᱟ᱾ ᱢᱮᱱᱫᱚ ᱱᱚᱰᱮ ᱡᱮ ᱯᱨᱚᱥᱟᱥᱚᱱ ᱛᱤᱱᱟᱹᱜ ᱴᱟ ᱚᱥᱚᱦᱟᱭ ᱵᱷᱟᱵᱽᱛᱮ ᱱᱚᱣᱟ ᱯᱚᱧᱪᱟᱭᱮᱛ ᱮ ᱯᱚᱨᱤᱪᱟᱞᱚᱱᱟᱭᱮᱫᱟ, ᱱᱚᱣᱟ ᱟᱹᱰᱤ ᱢᱟᱨᱟᱝ ᱢᱤᱫᱴᱟᱝ ᱡᱚᱞᱚᱜ ᱞᱮᱠᱟᱱ ᱫᱟᱹᱭᱠᱟᱹ ᱠᱟᱱᱟ᱾ ᱱᱚᱰᱮ ᱤᱞᱮᱠᱥᱚᱱ ᱠᱚᱢᱤᱥᱚᱱ ᱪᱮᱛᱟᱱ ᱨᱮ ᱟᱭᱢᱟ ᱞᱮᱠᱟᱱᱟᱜ ᱠᱩᱠᱞᱤ ᱱᱚᱰᱮ ᱨᱟᱠᱟᱵ ᱦᱤᱡᱩᱜᱚᱜᱼᱟ᱾ ᱪᱮᱫᱟᱜ ᱥᱮ ᱱᱚᱣᱟ ᱯᱚᱧᱪᱟᱭᱮᱛ, ᱳᱭᱮᱥᱴ ᱵᱮᱝᱜᱚᱞ ᱨᱮᱱᱟᱜ ᱯᱚᱧᱪᱟᱭᱮᱛ ᱵᱟᱪᱷᱱᱟᱣ ᱢᱤᱫ ᱫᱚᱯᱷᱟ ᱛᱮ ᱡᱟᱦᱟᱸ ᱨᱮ ᱠᱚᱨᱟᱣ ᱦᱩᱭᱩᱜᱚᱜ ᱠᱟᱱᱟ, ᱯᱚᱨᱡᱟᱯᱛᱚ ᱯᱚᱨᱤᱢᱟᱱ ᱛᱮ ᱵᱟᱝ ᱢᱮᱱᱟᱜ ᱟᱠᱟᱫ ᱠᱚᱣᱟ ᱳᱭᱮᱥᱴ ᱵᱮᱝᱜᱚᱞ ᱨᱮᱱ ᱯᱩᱞᱤᱥ, ᱵᱟᱝ ᱥᱮᱱᱴᱨᱟᱞ ᱯᱷᱳᱨᱥ ᱜᱮᱠᱚ ᱧᱮᱞᱚᱜᱚᱜ ᱠᱟᱱᱟ ᱱᱚᱣᱟ ᱠᱟᱹᱢᱤ ᱦᱚᱨᱟ ᱨᱮ᱾ ᱚᱱᱟ ᱠᱷᱟᱹᱛᱤᱨ ᱛᱮ ᱤᱞᱮᱠᱥᱚᱱ ᱠᱚᱢᱤᱥᱚᱱ ᱪᱮᱛᱟᱱ ᱨᱮ ᱟᱭᱢᱟ ᱜᱚᱴᱮᱱ ᱠᱩᱠᱞᱤ ᱨᱟᱠᱟᱵᱼᱟ᱾ ᱢᱮᱱᱠᱷᱟᱱ